ᱧᱮᱞ ᱢᱮ, ᱥᱚᱨᱟᱥᱚᱨᱤ ᱱᱤᱛᱚᱜ ᱢᱤᱱᱟᱹᱧᱟ ᱯᱚᱥᱪᱤᱢ ᱵᱟᱝᱞᱟ ᱯᱚᱱᱚᱛ ᱨᱮᱭᱟᱜ ᱯᱚᱥᱪᱤᱢ ᱵᱚᱨᱫᱷᱚᱢᱟᱱ ᱦᱚᱱᱚᱛ ᱨᱟᱱᱤᱜᱚᱸᱡᱽ ᱛᱷᱟᱱᱟ ᱮᱞᱟᱠᱟ ᱨᱮᱱᱟᱜ ᱰᱟᱢᱨᱟ ᱴᱚᱴᱷᱟ ᱨᱮ᱾ ᱟᱨ ᱱᱚᱰᱮ ᱜᱮ ᱠᱤᱱᱛᱩ ᱢᱤᱫᱴᱟᱝ ᱡᱩᱞᱩᱜ ᱤᱯᱤᱞᱟᱜ ᱡᱟᱱᱟᱢ ᱦᱩᱭ ᱞᱮᱱᱟ, ᱡᱟᱦᱟᱸ ᱫᱚ ᱨᱚᱵᱤ ᱴᱩᱰᱩ ᱚᱨᱛᱷᱟᱛ ᱨᱚᱵᱤ ᱢᱟᱹᱡᱷᱤ ᱢᱮᱱᱛᱮᱠᱚ ᱵᱟᱰᱟᱭ ᱠᱟᱱ ᱛᱟᱦᱮᱱᱟ, ᱡᱟᱦᱟᱸ ᱫᱚ ᱢᱤᱫᱴᱟᱝ ᱵᱚᱰᱟᱨ ᱥᱤᱠᱤᱭᱩᱨᱤᱴᱤ ᱯᱷᱳᱨᱥ ᱮ ᱛᱟᱦᱮᱸ ᱞᱮᱱᱟ, ᱡᱟᱦᱟᱸ ᱫᱚ ᱢᱤᱫᱴᱟᱝ ᱵᱚᱰᱟᱨ ᱨᱮ ᱠᱚᱨᱢᱚᱨᱚᱛᱚᱭ ᱛᱟᱦᱮᱸ ᱞᱮᱱᱟ᱾ ᱟᱨ ᱱᱚᱰᱮ ᱡᱚᱠᱷᱚᱱ ᱠᱤᱱᱛᱩ ᱪᱷᱩᱴᱤ ᱨᱮ ᱦᱤᱡᱩᱜ ᱠᱟᱱ ᱛᱟᱦᱮᱱᱟ, ᱥᱟᱛᱷᱮ ᱥᱟᱛᱷᱮ ᱱᱚᱰᱮᱱ ᱠᱚ ᱦᱚᱲ ᱥᱟᱶᱛᱮ ᱫᱩᱲᱩᱵ ᱛᱤᱸᱜᱩ ᱠᱷᱚᱱ ᱮᱦᱚᱵ ᱠᱟᱛᱮ, ᱢᱮᱞᱟ ᱢᱮᱥᱟ ᱠᱷᱚᱱ ᱮᱛᱚᱦᱚᱵ ᱠᱟᱛᱮ ᱥᱟᱱᱟᱢ ᱦᱚᱲ ᱥᱟᱞᱟᱜ ᱜᱮ ᱠᱤᱱᱛᱩ ᱠᱷᱩᱵ ᱮ ᱨᱟᱹᱥᱠᱟᱹᱭᱮᱫ ᱛᱟᱦᱮᱱᱟ᱾ ᱟᱨ ᱪᱷᱩᱴᱤ ᱨᱮ ᱦᱮᱡ ᱞᱮᱱᱠᱷᱟᱱ ᱜᱮ ᱠᱤᱱᱛᱩ ᱫᱟᱫᱟ ᱛᱮᱭᱟᱝ, ᱫᱟᱫᱟ ᱠᱷᱚᱱ ᱮᱛᱚᱦᱚᱵ ᱠᱟᱛᱮ, ᱛᱮᱭᱟᱝ ᱠᱷᱚᱱ ᱮᱛᱚᱦᱚᱵ ᱠᱟᱛᱮ, ᱠᱟᱠᱟ ᱛᱟᱠᱚ ᱠᱷᱚᱱ ᱮᱛᱚᱦᱚᱵ ᱠᱟᱛᱮ, ᱱᱟᱱᱟ ᱛᱟᱠᱚ ᱠᱷᱚᱱ ᱮᱛᱚᱦᱚᱵ ᱠᱟᱛᱮ, ᱥᱟᱱᱟᱢ ᱦᱚᱲ ᱥᱟᱞᱟᱜ ᱜᱮ ᱠᱤᱱᱛᱩ ᱟᱹᱰᱤ ᱱᱟᱯᱟᱭ ᱛᱮ ᱨᱟᱹᱥᱠᱟᱹᱭᱮᱫ ᱛᱟᱦᱮᱱᱟ᱾ ᱟᱨ ᱫᱤᱱ ᱩᱱᱤ ᱢᱤᱫᱴᱟᱝ ᱵᱤᱨᱚᱞ ᱨᱳᱜᱽ ᱛᱮ ᱟᱠᱨᱟᱱᱛᱚ ᱠᱟᱛᱮ ᱮ ᱜᱚᱡ ᱮᱱᱟ᱾ ᱟᱨ ᱛᱤᱦᱤᱧ ᱩᱱᱤᱭᱟᱜ ᱜᱚᱡ ᱦᱚᱲᱢᱚ ᱠᱚ ᱟᱹᱜᱩ ᱠᱮᱫᱟ ᱵᱤᱮᱥᱮᱯᱷ ᱨᱮᱱ ᱠᱚᱨᱢᱚᱠᱚᱨᱛᱟ ᱠᱚ᱾ ᱟᱨ ᱛᱤᱦᱤᱧ ᱠᱤᱱᱛᱩ ᱟᱹᱰᱤ ᱱᱟᱭ ᱱᱟᱯᱟᱭ ᱛᱮ ᱥᱚᱢᱢᱟᱱ ᱟᱛᱮ ᱵᱤᱫᱟᱹᱭ ᱠᱚ ᱮᱢᱟ ᱠᱮᱫᱮᱭᱟ᱾ ᱟᱨ ᱛᱤᱦᱤᱧ ᱩᱱᱤᱭᱟᱜ ᱢᱩᱪᱟᱹᱫ ᱠᱟᱹᱢᱤ ᱦᱚᱨᱟ ᱠᱚ ᱥᱚᱢᱯᱚᱱᱱᱚ ᱠᱮᱫ ᱛᱟᱭᱟ᱾ ᱱᱚᱣᱟ ᱠᱚ ᱤᱫᱤ ᱠᱟᱛᱮ ᱜᱮ ᱮᱠᱫᱚᱢ ᱥᱚᱨᱟᱥᱚᱨᱤ ᱩᱱᱠᱩ ᱚᱲᱟᱜ ᱨᱮᱱ ᱦᱚᱲ ᱥᱟᱶ ᱛᱮᱵᱚᱱ ᱜᱟᱞᱢᱟᱨᱟᱣᱟ᱾ ᱵᱤᱡᱚᱭ, ᱩᱱᱠᱩ ᱚᱲᱟᱜ ᱨᱮᱱ ᱦᱚᱲ ᱥᱟᱶ ᱛᱮᱵᱚᱱ ᱜᱟᱞᱢᱟᱨᱟᱣᱟ ᱥᱚᱨᱟᱥᱚᱨᱤ, ᱚᱠᱟ ᱞᱮᱠᱟ ᱛᱟᱦᱮᱸ ᱠᱟᱱᱟᱭ, ᱚᱠᱟ ᱞᱮᱠᱟ ᱡᱤᱵᱚᱱ ᱡᱟᱯᱚᱱ ᱠᱟᱴᱟᱣᱮᱫ ᱛᱟᱦᱮᱱᱟᱭ᱾ ᱠᱷᱚᱡ ᱤᱧ ᱦᱟᱨᱟ ᱞᱮᱫᱮᱭᱟ, ᱯᱟᱲᱦᱟᱣ ᱞᱮᱫᱮᱭᱟᱹᱧ, ᱞᱮᱠᱷᱟ ᱞᱮᱫᱮᱭᱟᱹᱧ᱾ ᱛᱟᱨᱯᱚᱨᱮ ᱠᱷᱩᱵ ᱠᱷᱮᱞᱟ ᱫᱷᱩᱞᱟᱹ ᱨᱮ ᱥᱟᱨᱴᱤᱯᱷᱤᱠᱮᱴ ᱮ ᱧᱟᱢ ᱞᱮᱫᱟ᱾ ᱥᱟᱨᱴᱤᱯᱷᱤᱠᱮᱴ ᱚᱱᱩᱥᱟᱨ ᱛᱮ ᱪᱟᱹᱠᱨᱤ ᱧᱟᱢ ᱠᱮᱫᱟ᱾ ᱪᱟᱹᱠᱨᱤ ᱧᱟᱢ ᱠᱟᱛᱮ ᱢᱤᱫᱴᱮᱱ ᱨᱳᱜᱽ ᱧᱟᱢ ᱠᱮᱫᱮᱭᱟ᱾ ᱛᱚ ᱚᱱᱟ ᱨᱳᱜᱽ ᱞᱮ ᱰᱟᱠᱛᱚᱨ ᱠᱮᱫᱮᱭᱟ, ᱛᱚ ᱚᱱᱟ ᱨᱳᱜᱽ ᱛᱮᱜᱮ ᱪᱟᱞᱟᱣ ᱮᱱᱟ, ᱵᱟᱞᱮ ᱫᱟᱲᱮᱭᱟᱫᱮᱭᱟ᱾ ᱤᱱᱟᱹᱜᱮ ᱤᱧ ᱫᱚᱧ ᱵᱟᱰᱟᱭᱟ᱾ ᱪᱮᱫ ᱛᱤᱧ ᱨᱚᱵᱤ ᱢᱟᱹᱡᱷᱤ ᱟᱹᱞᱤᱧᱮ ᱵᱟᱹᱜᱤ ᱦᱚᱴᱚᱣᱟᱜ ᱞᱤᱧᱟ᱾ ᱢᱟᱱᱮ ᱛᱤᱱᱟᱹᱜ ᱜᱟᱱ ᱫᱤᱥᱟᱹ ᱦᱤᱡᱩᱜ ᱠᱟᱱᱟ, ᱛᱤᱱᱟᱹᱜ ᱜᱟᱱ ᱠᱚᱲᱟ ᱛᱟᱦᱮᱸ ᱞᱮᱱ ᱛᱟᱢᱟ ᱠᱚ? ᱢᱤᱫᱴᱮᱡ ᱜᱮ ᱠᱚᱲᱟᱭ ᱛᱟᱦᱮᱸ ᱠᱟᱱᱟ, ᱵᱟᱨᱭᱟ ᱠᱩᱲᱤ, ᱟᱡ ᱢᱟᱹᱥᱤ, ᱟᱡ ᱢᱟᱹᱥᱤ ᱨᱮᱱ ᱠᱩᱲᱤ, ᱩᱱᱠᱩ ᱠᱚ ᱛᱮ ᱜᱮ ᱥᱟᱛ ᱠᱚ ᱤᱢᱟᱹᱧᱟ᱾ ᱟᱨ ᱟᱡ ᱨᱮᱱ ᱵᱚᱱᱫᱷᱩ ᱢᱮᱱᱟᱭᱟ, ᱩᱱᱤ ᱜᱮ ᱥᱟᱛ ᱤᱢᱟᱹᱧᱟ᱾ ᱟᱞᱮ ᱢᱟᱱᱮ ᱱᱚᱣᱟ ᱚᱲᱟᱜ ᱨᱮ ᱯᱷᱮᱢᱮᱞᱤ, ᱚᱱᱮ ᱠᱤᱱ ᱟᱡ ᱜᱚ, ᱩᱱᱠᱤᱱ ᱵᱟᱱᱟ ᱦᱚᱲ, ᱢᱚᱬᱮ ᱦᱚᱲ, ᱪᱷᱚ ᱡᱚᱱᱟ ᱢᱮᱱᱟᱜ ᱞᱮᱭᱟ᱾ ᱩᱱᱤ ᱨᱮᱱ ᱜᱤᱫᱽᱨᱟᱹ ᱢᱤᱫᱴᱮᱡ ᱢᱮᱱᱟᱭᱟ, ᱠᱩᱲᱤ ᱨᱮᱱ, ᱞᱟᱹᱴᱩ ᱠᱩᱲᱤ ᱨᱮᱱ᱾ ᱱᱤᱱᱟᱹᱜ ᱜᱟᱱ ᱜᱮ ᱟᱞᱮ ᱫᱚ ᱢᱮᱱᱟᱜ ᱞᱮᱭᱟ᱾ ᱯᱚᱨᱤᱵᱟᱨ ᱢᱚᱫᱽᱫᱷᱮ ᱚᱲᱟᱜ ᱨᱮᱱ ᱦᱚᱲ ᱠᱚ ᱥᱚᱢᱯᱚᱨᱠ ᱫᱚ ᱴᱷᱤᱠ ᱜᱮ ᱛᱟᱦᱮᱸ ᱠᱟᱱ ᱛᱟᱭᱟ᱾ ᱥᱚᱢᱯᱚᱨᱠ ᱫᱚ ᱛᱤᱱᱟᱹᱜ ᱫᱤᱱᱮ ᱨᱚᱲ ᱫᱟᱲᱮᱭᱟᱫᱟ, ᱨᱚᱲ ᱠᱮᱫ ᱜᱮᱭᱟ ᱟᱞᱮ ᱥᱚᱸᱜᱮ ᱫᱚ, ᱜᱟᱞᱢᱟᱨᱟᱣᱮᱫ ᱛᱟᱦᱮᱱ ᱜᱮᱭᱟ ᱫᱤᱱᱟᱹᱢ ᱜᱮ᱾ ᱪᱮᱫ ᱮ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱡ ᱥᱚᱸᱜᱮ ᱢᱤᱫᱴᱮᱡ ᱯᱷᱩᱡᱤ ᱠᱷᱚᱡ ᱮᱴᱮᱱᱰᱟᱨ ᱠᱚ ᱮᱢ ᱞᱮᱫᱮᱭᱟ, ᱩᱱᱤ ᱜᱮ ᱫᱮᱠᱷᱵᱷᱟᱞᱮ ᱠᱟᱱ ᱛᱟᱦᱮᱱᱟ᱾ ᱩᱱᱤ ᱜᱮ ᱥᱚᱵ ᱥᱚᱢᱚᱭ ᱟᱞᱮ ᱫᱚ ᱱᱚᱝᱠᱟ ᱢᱟᱡᱷᱮ ᱢᱟᱡᱷᱮ ᱞᱮ ᱧᱮᱞ ᱪᱟᱞᱟᱜ ᱠᱟᱱ ᱛᱟᱦᱮᱱᱟ ᱟᱨ ᱞᱮ ᱠᱩᱞᱤᱭᱮ ᱠᱟᱱ ᱛᱟᱦᱮᱱᱟ, ᱯᱷᱳᱱ ᱛᱮᱜᱮ ᱞᱟᱹᱭ ᱟᱞᱮ ᱠᱟᱱ ᱛᱟᱦᱮᱱᱟ, ᱱᱚᱣᱟ ᱦᱩᱭᱩᱜ ᱠᱟᱱ ᱛᱤᱧᱟ, ᱚᱱᱟ ᱦᱩᱭᱩᱜ ᱠᱟᱱ ᱛᱤᱧᱟ᱾ ᱤᱱᱟᱹ ᱫᱚ ᱟᱞᱮ ᱫᱚ, ᱩᱱᱤ ᱫᱚ ᱵᱮᱥᱤ ᱜᱮᱭ ᱢᱮᱱᱮᱫ ᱛᱟᱦᱮᱱᱟ᱾ ᱟᱫᱚ ᱤᱧ ᱫᱚᱧ ᱢᱮᱛᱟᱭ ᱠᱟᱱ ᱛᱟᱦᱮᱱᱟ, ᱟᱞᱚᱢ ᱜᱮᱫ ᱦᱚᱪᱚᱜᱼᱟ ᱩᱱᱟᱹᱜ ᱫᱚ, ᱦᱟᱱᱛᱮ ᱱᱟᱛᱮ ᱵᱟᱨ ᱫᱷᱟᱣ ᱚᱯᱟᱨᱮᱥᱚᱱ ᱦᱩᱭᱮᱱ ᱛᱟᱢ ᱜᱮᱭᱟ, ᱟᱫᱚ ᱛᱤᱱᱟᱹᱜ ᱮᱢ ᱚᱯᱟᱨᱮᱥᱚᱱᱚᱜᱼᱟ? ᱡᱟᱦᱟᱸ ᱯᱷᱩᱰ ᱥᱮᱞᱟᱭᱤᱱ ᱨᱮ ᱚᱠᱟᱴᱟᱜ ᱰᱤᱯᱟᱨᱴᱢᱮᱱᱴ ᱨᱮ ᱠᱟᱹᱢᱤᱭᱮᱫ ᱛᱟᱦᱮᱸᱫ? ᱩᱱᱤ ᱫᱚ ᱯᱷੌᱡᱤ ᱨᱮ᱾ ᱯᱷੌᱡᱤ ᱨᱮ? ᱦᱮᱸ, ᱯᱷੌᱡᱤ ᱨᱮ ᱛᱟᱦᱮᱸ ᱠᱟᱱᱟ, ᱵᱚᱰᱟᱨ ᱨᱮ᱾ ᱟᱹᱛᱩ ᱚᱲᱟᱜ ᱨᱮᱱ ᱦᱚᱲ ᱥᱟᱶ ᱫᱚ ᱥᱚᱢᱯᱚᱨᱠᱚ ᱪᱮᱫ ᱞᱮᱠᱟ ᱛᱟᱦᱮᱸ ᱠᱟᱱᱟ? ᱟᱹᱛᱩ ᱚᱲᱟᱜ ᱟᱫᱚ ᱩᱱᱤ ᱫᱚ ᱪᱷᱩᱴᱤ ᱜᱮ ᱵᱟᱭ ᱧᱟᱢᱮᱫ ᱛᱟᱦᱮᱱᱟ᱾ ᱢᱤᱫ ᱪᱟᱸᱫᱚ ᱪᱷᱩᱴᱤ ᱦᱤᱡᱩᱜᱼᱟ, ᱵᱷᱟᱭ ᱵᱚᱱᱫᱷᱩ ᱥᱚᱸᱜᱮ ᱢᱮᱞᱟ ᱢᱮᱥᱟ ᱠᱟᱛᱮ ᱡᱚᱢ ᱵᱟᱲᱟ ᱠᱟᱛᱮ ᱪᱟᱞᱟᱜ ᱠᱟᱱ ᱛᱟᱦᱮᱱᱟ ᱞᱟᱦᱟ᱾ ᱡᱚᱠᱷᱚᱱ ᱠᱷᱚᱱ ᱨᱳᱜᱽ ᱧᱟᱢ ᱠᱮᱫᱮᱭᱟ ᱛᱚᱠᱷᱚᱱ ᱠᱷᱚᱱ ᱫᱚ ᱵᱟᱭ ᱦᱮᱡ ᱫᱟᱲᱮᱭᱟᱫᱟ᱾ ᱩᱱᱤ ᱫᱚ ᱵᱚᱱᱫᱷᱩ ᱫᱚ ᱟᱭᱢᱟ ᱛᱟᱭ, ᱟᱨ ᱵᱷᱟᱞᱮ ᱜᱮ ᱛᱟᱦᱮᱸ ᱠᱟᱱ ᱛᱤᱧᱟᱹ ᱜᱤᱫᱽᱨᱟᱹ ᱫᱚ᱾ ᱢᱟᱱᱮ ᱤᱧ ᱨᱮᱱ ᱢᱤᱫᱴᱮᱡ ᱜᱮ ᱜᱤᱫᱽᱨᱟᱹ ᱜᱮ ᱵᱟᱭ ᱛᱟᱦᱮᱸ ᱠᱟᱱ ᱛᱤᱧᱟᱹ᱾ ᱵᱚᱦᱩ ᱠᱚᱥᱴᱚ ᱠᱟᱛᱮ ᱵᱷᱩᱜᱤ ᱠᱟᱛᱮ ᱤᱧ ᱦᱟᱨᱟ ᱵᱩᱨᱩ ᱠᱮᱫᱮᱭᱟ᱾ ᱠᱮᱫᱮ ᱛᱮ ᱠᱷᱮᱞᱟ ᱨᱮ ᱫᱩᱞᱟᱹᱲ ᱨᱮ ᱠᱮᱫᱮ ᱛᱮ ᱢᱤᱢᱤᱫ ᱡᱤᱱᱤᱥ ᱨᱮ ᱯᱟᱲᱦᱟᱣ ᱠᱮᱫᱮᱭᱟᱹᱧ, ᱞᱮᱠᱷᱟ ᱠᱮᱫᱮᱭᱟᱹᱧ᱾ ᱤᱧ ᱞᱟᱹᱭ ᱠᱮᱫᱟᱹᱧ, ᱤᱧ ᱦᱚᱸ ᱠᱩᱥᱤᱧ ᱵᱩᱡᱽ ᱠᱮᱫᱟ᱾ BSF ᱨᱮ ᱛᱟᱦᱞᱮ ᱠᱟᱹᱢᱤ ᱱᱳᱴᱤᱥ ᱦᱮᱡ ᱮᱱ ᱛᱟᱭᱟ, ᱠᱟᱜᱚᱡᱽ ᱠᱟᱹᱢᱤ ᱡᱚᱭᱮᱱ ᱠᱮᱫᱟᱭ ᱢᱤᱢᱤᱫ ᱫᱤᱱ᱾ ᱩᱱ ᱡᱚᱠᱷᱚᱱ ᱤᱧ ᱠᱟᱹᱢᱤ ᱠᱟᱱ ᱛᱟᱦᱮᱸ ᱠᱟᱱ ᱜᱮᱭᱟ᱾ ᱤᱧ ᱫᱚᱧ ᱠᱟᱹᱢᱤ ᱠᱟᱱ ᱛᱟᱦᱮᱸ ᱠᱟᱱ ᱜᱮᱭᱟ᱾ ᱜᱚᱜᱚ, ᱤᱧ ᱜᱚᱜᱚ, ᱦᱮᱸ, ᱜᱚᱜᱚᱧ ᱵᱩᱡᱽ ᱠᱮᱫᱟ᱾ ᱛᱤᱨᱮᱢ ᱠᱟᱹᱢᱤ ᱠᱟᱱ? ᱤᱧ ᱠᱩᱞᱤ ᱨᱮᱞᱤᱧ ᱠᱟᱹᱢᱤ ᱠᱟᱱ ᱛᱟᱦᱮᱸ ᱠᱟᱱᱟ᱾ ᱤᱭᱟᱹ ᱨᱮ, ᱴᱮᱱᱰᱟᱨ ᱨᱤᱧ ᱠᱟᱹᱢᱤ ᱠᱟᱱ ᱛᱟᱦᱮᱸ ᱠᱟᱱᱟ, ᱤᱭᱟᱹ ᱨᱮ, ᱠᱩᱲᱤᱭᱟᱹᱨᱤ ᱨᱮ᱾ ᱛᱚ ᱩᱱᱤᱭᱟᱜ ᱯᱮᱪᱷᱟᱱ ᱨᱮᱜᱮ ᱢᱟᱱᱮ ᱯᱷᱩᱥ ᱛᱩᱞᱟᱹ ᱞᱮᱠᱟ ᱦᱩᱭ ᱞᱮᱱ ᱛᱟᱭᱟ᱾ ᱚᱱᱟ ᱯᱷᱩᱥ ᱛᱩᱞᱟᱹ ᱜᱮ ᱡᱚᱛᱚ ᱤᱫᱤ ᱰᱟᱠᱛᱟᱨ ᱠᱚᱠᱚ ᱢᱮᱱ ᱠᱮᱫᱟ, ᱚᱱᱟ ᱨᱮ ᱢᱟᱱᱮ ᱯᱷᱩᱥ ᱛᱩᱞᱟᱹ ᱨᱮ ᱵᱟᱞᱮ ᱵᱩᱡᱽ ᱫᱟᱲᱮᱭᱟᱫᱟ ᱡᱮ ᱱᱩᱱᱟᱹᱜ ᱠᱟᱛᱮ ᱡᱮ ᱱᱚᱣᱟ ᱨᱳᱜᱽ ᱦᱩᱭᱩᱜ ᱛᱟᱭᱟ ᱢᱮᱱᱛᱮ᱾ ᱚᱠᱟ ᱞᱮᱠᱟ ᱵᱩᱡᱽ ᱫᱟᱯᱮ ᱱᱤᱛᱚᱜ ᱛᱮᱦᱤᱧ ᱡᱮ ᱵᱟᱹᱪᱩᱭᱟ, ᱚᱠᱟ ᱞᱮᱠᱟ ᱵᱩᱡᱷᱟᱹᱜ ᱠᱟᱱᱟ? ᱚᱱᱠᱟ ᱫᱚ ᱠᱤᱱᱛᱩ ᱴᱷᱤᱠ ᱜᱮ ᱵᱩᱡᱩᱜ ᱠᱟᱱᱟ᱾ ᱵᱟᱨᱭᱟ ᱨᱮᱱ ᱜᱤᱫᱽᱨᱟᱹ ᱛᱟᱦᱮᱸ ᱦᱩᱭᱩᱜᱼᱟ, ᱤᱭᱟᱹ ᱛᱚ, ᱩᱱᱤ ᱫᱚ ᱢᱟᱱᱮ ᱪᱟᱸᱫᱳ ᱨᱮ ᱵᱚᱪᱷᱚᱨ ᱨᱮ ᱢᱤᱫ ᱫᱷᱟᱣ ᱦᱤᱡᱩᱜ ᱠᱟᱱ ᱛᱟᱦᱮᱸ ᱟᱹᱛᱩ ᱨᱮ ᱠᱟᱱᱟ᱾ ᱡᱚᱠᱷᱚᱱ ᱦᱤᱡᱩᱜ ᱠᱟᱱ ᱛᱟᱦᱮᱱᱟᱭ, ᱛᱤᱱᱟᱹᱜ ᱜᱟᱱ ᱨᱟᱹᱥᱠᱟᱹᱭᱮᱫ ᱛᱟᱦᱮᱱᱟᱭ? ᱦᱮᱸ, ᱛᱤᱱᱟᱹᱜ ᱦᱤᱡᱩᱜ ᱠᱟᱱ ᱛᱟᱦᱮᱸ ᱠᱟᱱᱟ, ᱚᱱᱟ ᱠᱚ ᱨᱟᱹᱥᱠᱟᱹ ᱞᱤᱧ ᱵᱩᱡᱮᱫ ᱛᱟᱦᱮᱸ ᱠᱟᱱᱟ, ᱚᱱᱟ ᱤᱭᱟᱹ ᱜᱤᱧ ᱵᱩᱡᱮᱫ ᱛᱟᱦᱮᱸ ᱠᱟᱱᱟ, ᱵᱷᱟᱹᱞᱤ ᱜᱤᱧ ᱵᱩᱡᱮᱫ ᱛᱟᱦᱮᱱᱟ᱾ ᱤᱧ ᱜᱤᱫᱽᱨᱟᱹ ᱛᱟᱦᱮᱸ ᱠᱟᱱᱟ᱾ ᱟᱫᱚ ᱤᱧ ᱨᱮᱱ ᱫᱚ ᱠᱚᱲᱟ ᱫᱚ ᱵᱟᱹᱱᱩᱜ ᱠᱚᱣᱟ᱾ ᱤᱧ ᱡᱩᱫᱤ ᱴᱟᱠᱟ ᱯᱚᱭᱥᱟᱧ ᱧᱟᱢ ᱞᱮᱫᱟ, ᱜᱨᱮᱪᱩᱭᱮᱴᱤ ᱯᱚᱭᱥᱟ, ᱩᱱᱤᱭᱟᱜ ᱤᱭᱟᱹ ᱨᱮᱜᱮ ᱡᱚᱛᱚᱧ ᱠᱷᱚᱨᱪᱟ ᱠᱮᱫᱟ᱾ ᱠᱷᱚᱨᱪᱟ ᱠᱟᱛᱮ ᱱᱚᱣᱟ ᱜᱤᱫᱽᱨᱟᱹ ᱦᱚᱸ ᱵᱟᱹᱧ ᱯᱟᱲᱦᱟᱣ ᱫᱟᱲᱮᱭᱟᱫᱮᱭᱟ, ᱵᱟᱹᱧ ᱫᱚᱦᱚ ᱫᱟᱲᱮᱭᱟᱫᱮᱭᱟ᱾ ᱩᱱᱤ ᱧᱤᱨ ᱵᱟᱹᱜᱤᱭᱟᱫᱤᱧ ᱜᱮᱭᱟᱭ᱾ ᱵᱟᱭ ᱤᱭᱟᱹ ᱠᱮᱫᱟ, ᱤᱭᱟᱹ ᱦᱩᱭᱱᱟ ᱱᱤᱭᱟᱹ ᱵᱚᱭᱮᱥ ᱨᱮ᱾ ᱛᱚ ᱱᱤᱭᱟᱹ ᱵᱚᱭᱮᱥ ᱨᱮ ᱤᱭᱟᱹ ᱠᱟᱛᱮ ᱤᱧ ᱵᱟᱹᱧ ᱵᱷᱟᱵᱟᱣ ᱞᱮᱫᱟ ᱡᱮ ᱤᱧ ᱜᱤᱫᱽᱨᱟᱹ ᱱᱚᱜᱼᱚᱭ ᱱᱚᱝᱠᱟ ᱜᱷᱚᱴᱚᱱᱟ ᱦᱩᱭᱩᱜ ᱛᱟᱭᱟ ᱤᱭᱟᱹ ᱨᱮ᱾ ᱚᱱᱟ ᱫᱚ ᱚᱵᱚᱥᱥᱳᱭ ᱤᱧ ᱵᱩᱡᱽ ᱨᱮ ᱟᱫᱚ ᱥᱚᱦᱟᱭᱚᱛᱟ ᱫᱚ ᱵᱟᱹᱱᱩᱜ ᱛᱤᱧᱟ᱾ ᱫᱤᱫᱤ ᱨᱮᱱ ᱠᱚᱲᱟᱭ ᱛᱟᱦᱮᱸ ᱞᱮᱱᱟ, ᱟᱹᱰᱤ ᱜᱚᱨᱵᱚ ᱛᱟᱦᱮᱸ ᱞᱮᱱ ᱛᱟᱞᱮᱭᱟ, BSF ᱨᱮᱭ ᱠᱟᱹᱢᱤᱭᱮᱫ ᱛᱟᱞᱮᱭᱟ᱾ ᱟᱭᱢᱟ ᱱᱤᱭᱟᱹ ᱯᱷᱮᱢᱮᱞᱤ ᱠᱷᱩᱵ ᱠᱷᱩᱥᱤ ᱛᱮ ᱦᱟᱹᱥᱤ ᱛᱮ ᱛᱟᱦᱮᱸ ᱞᱮᱱ ᱛᱟᱞᱮᱭᱟ᱾ ᱛᱤᱦᱤᱧ ᱱᱩᱭ ᱜᱤᱫᱽᱨᱟᱹ ᱫᱮᱥ ᱱᱤᱭᱮ ᱢᱤᱫᱴᱟᱝ ᱡᱤᱣᱤ ᱪᱟᱞᱟᱣᱮᱱ ᱛᱟᱭᱟ, ᱟᱹᱰᱤ ᱫᱩᱠ ᱞᱮ ᱟᱹᱭᱠᱟᱹᱣ ᱮᱫᱟ᱾ ᱱᱤᱛᱚᱜ ᱱᱩᱠᱩ ᱜᱚ ᱵᱟᱵᱟ ᱵᱚᱭᱦᱟ ᱠᱚ ᱥᱟᱱᱟᱢᱮ ᱵᱟᱹᱜᱤ ᱦᱚᱴᱚᱣᱟᱜ ᱠᱚᱣᱟ, ᱱᱤᱛᱚᱜ ᱫᱚ ᱱᱤᱡᱮ ᱛᱮᱜᱮ ᱟᱞᱮ ᱟᱯᱚᱱ ᱦᱩᱭᱩᱜ ᱛᱟᱞᱮᱭᱟ, ᱦᱮᱸ ᱥᱮ ᱵᱟᱝ? ᱡᱟᱦᱟᱸ ᱨᱮᱜᱮ ᱢᱮᱱᱟᱭ ᱛᱟᱞᱮᱭᱟ ᱵᱟᱹᱵᱩ ᱨᱮ ᱥᱳᱱᱟ ᱨᱮ ᱥᱩᱠ ᱛᱮ ᱛᱟᱦᱮᱱ ᱛᱟᱞᱮ ᱢᱟ, ᱱᱤᱭᱟᱹ ᱜᱮᱞᱮ ᱪᱟᱹᱭᱫᱟ᱾ ᱟᱨ ᱫᱤᱥᱚᱢ ᱦᱚᱲ ᱡᱮᱢᱚᱱ ᱠᱚ ᱧᱮᱞᱮ ᱛᱟᱞᱮ᱾ ᱧᱮᱞ ᱢᱮ, ᱥᱚᱨᱟᱥᱚᱨᱤ ᱩᱱᱠᱩ ᱚᱲᱟᱜ ᱨᱮᱱ ᱦᱚᱲ ᱥᱟᱶ ᱛᱮᱵᱚᱱ ᱜᱟᱞᱢᱟᱨᱟᱣ ᱠᱮᱫᱟ, ᱡᱟᱦᱟᱸ ᱫᱚ ᱡᱟᱦᱟᱸ ᱥᱤᱠᱤᱭᱩᱨᱤᱴᱤ ᱯᱷᱳᱨᱥ ᱨᱮ ᱠᱟᱹᱢᱤ ᱠᱟᱱ ᱛᱟᱦᱮᱱᱟ, ᱡᱟᱦᱟᱸᱭ ᱫᱚ ᱨᱚᱵᱤ ᱴᱩᱰᱩ᱾ ᱟᱨ ᱩᱱᱤ ᱠᱤᱱᱛᱩ ᱟᱹᱰᱤ ᱱᱟᱯᱟᱭ ᱠᱤᱱᱛᱩ ᱱᱚᱰᱮ ᱨᱟᱹᱥᱠᱟᱹᱭᱮᱫ ᱛᱟᱦᱮᱱᱟᱭ, ᱯᱷᱩᱨᱛᱤ ᱨᱮ ᱦᱤᱡᱩᱜ ᱠᱟᱱ ᱛᱟᱦᱮᱱᱟᱭ᱾ ᱟᱨ ᱜᱚᱜᱚ ᱵᱟᱵᱟ ᱨᱮᱱ ᱠᱤᱱᱛᱩ ᱮᱠᱢᱟᱛᱨᱚ ᱠᱚᱲᱟ ᱛᱟᱦᱮᱸ ᱞᱮᱱᱟᱭ, ᱡᱟᱦᱟᱸ ᱫᱚ ᱟᱡ ᱵᱟᱵᱟ ᱯᱚᱨᱤᱥᱠᱟᱨ ᱵᱷᱟᱵᱮ ᱢᱮᱱ ᱠᱮᱫᱟᱭ ᱡᱮ ᱟᱡ ᱵᱟᱵᱟ ᱥᱚᱢᱚᱥᱛᱚ ᱠᱟᱹᱢᱤ ᱨᱮᱱᱟᱜ ᱴᱟᱠᱟ ᱯᱚᱭᱥᱟ ᱩᱱᱤᱭᱟᱜ ᱪᱮᱛᱟᱱ ᱨᱮ ᱞᱟᱜᱟᱣ ᱠᱟᱛᱮ ᱢᱤᱫᱴᱮᱱ ᱠᱟᱹᱢᱤ ᱡᱚᱜᱟᱲ ᱟᱫᱮ ᱛᱟᱦᱮᱱᱟ ᱥᱮ ᱠᱟᱹᱢᱤ ᱧᱟᱢ ᱞᱮᱫᱟ᱾ ᱟᱨ ᱚᱱᱟ ᱠᱟᱹᱢᱤ ᱧᱟᱢ ᱠᱟᱛᱮ ᱠᱤᱱᱛᱩ ᱚᱲᱟᱜ ᱨᱮᱱ ᱦᱚᱲ ᱦᱚᱸ ᱟᱹᱰᱤ ᱱᱟᱯᱟᱭ, ᱟᱹᱰᱤ ᱨᱟᱹᱥᱠᱟᱹ ᱡᱤᱭᱚᱱ ᱠᱚ ᱠᱷᱟᱸᱰᱟᱣᱮᱫ ᱛᱟᱦᱮᱱᱟ᱾ ᱢᱮᱱᱠᱷᱟᱱ ᱢᱤᱫᱴᱮᱱ ᱵᱤᱨᱚᱞ ᱨᱳᱜᱽ ᱛᱮ ᱱᱚᱝᱠᱟᱱᱟᱜ ᱫᱩᱨᱜᱷᱚᱴᱚᱱᱟ ᱜᱷᱚᱴᱟᱣ ᱛᱮ ᱜᱚᱡ ᱮᱱᱟ᱾ ᱯᱚᱥᱪᱤᱢ ᱵᱚᱨᱫᱷᱚᱢᱟᱱ ᱠᱷᱚᱱ ᱤᱧ ᱡᱤᱥᱩ ᱦᱮᱢᱵᱨᱚᱢ, ᱡᱚᱦᱟᱨ ᱤᱱᱰᱤᱭᱟ᱾